ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ, ᱵᱚᱸᱜᱟ ᱵᱩᱨᱩ ᱵᱟᱹᱜᱤ ᱞᱮᱠᱷᱟᱱ ᱫᱩᱠ ᱫᱚ ᱫᱟᱨᱟᱭᱟ᱾ ᱵᱚᱸᱜᱟ ᱵᱩᱨᱩ ᱵᱟᱹᱜᱤ ᱞᱮᱠᱷᱟᱱ ᱢᱟᱞᱚᱴ ᱦᱤᱡᱩᱜᱼᱟ᱾ ᱥᱮᱞᱤᱵᱨᱤᱴᱤ ᱠᱚ ᱢᱮᱱ ᱟᱠᱟᱫᱟ, ᱢᱟᱛᱨᱤᱵᱷᱟᱥᱟ ᱢᱟᱛᱨᱤᱵᱷᱩᱢᱤ ᱡᱟᱱᱟᱢ ᱱᱟᱭᱚ ᱛᱚᱣᱟ ᱥᱚᱢᱟᱱ, ᱡᱟᱱᱟᱢ ᱯᱟᱹᱨᱥᱤ ᱵᱟᱹᱜᱤ ᱠᱟᱛᱮ ᱱᱟᱞᱚᱢ ᱵᱷᱮᱜᱟᱨᱚᱜ᱾ ᱵᱩᱡᱽ ᱫᱟᱯᱮ ᱠᱟᱛᱷᱟ? ᱥᱮᱫᱟᱭ ᱢᱟᱨᱮ ᱵᱚᱸᱜᱟ ᱠᱚᱫᱚ ᱛᱤᱥ ᱦᱚᱸ ᱵᱟᱠᱚ ᱪᱟᱵᱟᱜ ᱛᱟᱢᱟ᱾ ᱵᱚᱸᱜᱟ ᱵᱩᱨᱩ ᱪᱟᱵᱟ ᱞᱮᱠᱷᱟᱱ ᱟᱢ ᱦᱚᱸᱢ ᱪᱟᱵᱟᱜ ᱟᱢ᱾ ᱟᱨ ᱟᱵᱚ ᱥᱟᱱᱛᱟᱲ ᱦᱚᱲ ᱫᱚᱵᱚᱱ ᱢᱮᱱᱫᱟ, ᱱᱤᱡᱮᱨᱟᱜ ᱵᱷᱟᱥᱟ ᱛᱮ ᱚᱞᱚᱜ ᱯᱟᱲᱦᱟᱜ ᱠᱟᱛᱮ ᱫᱚᱢ ᱪᱤᱠᱟᱹᱭᱟ? ᱱᱤᱡᱮᱨᱟᱜ ᱵᱚᱸᱜᱟ ᱵᱩᱨᱩ ᱵᱟᱹᱜᱤᱭᱟᱛᱮ ᱮᱴᱟᱜ ᱵᱚᱸᱜᱟ ᱵᱩᱨᱩ ᱵᱚᱱ ᱪᱟᱞᱟᱜ ᱠᱟᱱᱟ᱾ ᱛᱚ ᱟᱵᱚᱣᱟᱜ ᱫᱩᱠ ᱵᱟᱝ ᱦᱩᱭᱩᱜᱼᱟ ᱛᱚ ᱚᱠᱚᱭᱟᱜ ᱦᱩᱭᱩᱜᱼᱟ? ᱥᱮᱫᱟᱭ ᱨᱮᱱ ᱦᱚᱲ ᱱᱩᱠᱤᱱ ᱱᱚᱣᱟ ᱫᱤᱥᱚᱢ ᱨᱮ ᱪᱤᱠᱟᱹᱛᱮ ᱛᱮᱦᱮᱧ ᱫᱚᱢ ᱜᱟᱵᱟᱨ ᱜᱩᱵᱩᱨ ᱛᱚᱯᱟᱜ ᱯᱟᱨᱠᱚᱢ ᱞᱮᱠᱟᱢ ᱛᱟᱭᱱᱚᱢ ᱟᱠᱟᱱᱟ? ᱪᱮᱫ ᱞᱟᱹᱜᱤᱫ? ᱵᱩᱡᱽ ᱨᱮ ᱢᱤᱫᱴᱟᱝ ᱵᱤᱥᱚᱭ ᱢᱮᱱᱟᱜ, ᱚᱱᱟᱛᱮ ᱮᱱᱟᱱ ᱨᱤᱧ ᱢᱮᱱ ᱠᱟᱫᱟ, ᱵᱩᱲᱦᱟ ᱠᱚᱣᱟᱭ ᱯᱳᱥ ᱢᱟᱱᱮ, ᱚᱱᱟ ᱦᱟᱲᱟᱢ ᱠᱚᱫᱚ ᱟᱫᱚ ᱵᱟᱵᱚᱱ ᱵᱩᱡᱟ, ᱟᱵᱚᱣᱟᱜ ᱫᱚ ᱚᱱᱟ ᱯᱟᱹᱣᱨᱟᱹ ᱧᱩ ᱜᱮ ᱦᱩᱭᱩᱜ᱾ ᱜᱤᱫᱽᱨᱟᱹ ᱠᱚ ᱵᱩᱡᱽ ᱦᱚᱪᱚ ᱠᱚᱯᱮ ᱵᱮᱥ ᱠᱟᱛᱮ᱾ ᱠᱟᱨᱚᱱ ᱵᱟᱹᱵᱩ, ᱜᱤᱫᱽᱨᱟᱹ ᱡᱩᱫᱤ ᱯᱮ ᱯᱟᱲᱦᱟᱣ ᱠᱚᱣᱟ, ᱜᱤᱫᱽᱨᱟᱹ ᱥᱟᱢᱟᱝ ᱨᱮ ᱵᱷᱩᱞ ᱵᱷᱟᱞ ᱠᱟᱛᱷᱟ ᱟᱞᱚᱯᱮ ᱨᱚᱲᱟ, ᱜᱤᱫᱽᱨᱟᱹ ᱥᱟᱢᱟᱝ ᱨᱮ ᱠᱷᱟᱨᱟᱯ ᱠᱟᱛᱷᱟ ᱟᱞᱚᱯᱮ ᱨᱚᱲᱟ, ᱵᱟᱵᱮᱱ ᱵᱟᱲᱟᱭᱟ ᱟᱞᱚᱵᱮᱱ ᱨᱚᱲᱟ᱾ ᱠᱟᱨᱚᱱ ᱜᱤᱫᱽᱨᱟᱹ ᱨᱮ ᱵᱚᱦᱚᱜ ᱨᱮ ᱢᱮᱢᱳᱨᱤ ᱴᱷᱤᱠ ᱴᱷᱟᱠ ᱢᱮᱱᱟᱜ, ᱱᱩᱠᱩᱣᱟᱜ ᱢᱮᱢᱳᱨᱤ ᱨᱮ ᱥᱟᱨᱟᱫᱤᱱ ᱟᱠᱟᱝᱠᱷᱟ ᱢᱮᱱᱟᱜ ᱪᱮᱫ ᱨᱮ, ᱱᱚᱣᱟ ᱪᱮᱫ ᱠᱟᱱᱟ ᱵᱟᱵᱟ, ᱱᱚᱣᱟ ᱪᱮᱫ ᱠᱟᱱᱟ ᱫᱟᱫᱟ, ᱱᱚᱣᱟ ᱪᱮᱫ ᱠᱟᱱᱟ ᱜᱚᱜᱚ, ᱩᱱᱨᱮ ᱢᱮᱛᱟᱭ, "ᱤᱭᱟᱹ ᱠᱟᱱᱟᱢ ᱜᱤᱫᱽᱨᱟᱹ, ᱛᱷᱤᱨ ᱠᱚᱜ ᱢᱮ, ᱦᱟᱱᱟ ᱱᱟᱢ ᱵᱚᱠᱚᱜ ᱵᱚᱠᱚᱜ", ᱩᱞᱴᱟᱴᱟᱜ ᱮᱢ ᱞᱟᱹᱭ ᱟᱫᱮ ᱜᱮ᱾ ᱥᱤᱠᱠᱷᱟ ᱫᱚ ᱩᱞᱴᱟ ᱵᱚᱞᱚᱭᱮᱱᱟ᱾ ᱱᱚᱣᱟ ᱜᱮ ᱥᱤᱠᱠᱷᱟ, ᱱᱚᱣᱟ ᱜᱮ ᱥᱠᱩᱞ᱾ ᱟᱢ ᱫᱚ ᱜᱤᱫᱽᱨᱟᱹ ᱥᱟᱢᱟᱝ ᱨᱮ ᱥᱚᱵ ᱥᱚᱢᱚᱭ ᱱᱟᱯᱟᱭ ᱠᱟᱛᱷᱟ ᱢᱮᱱ ᱦᱩᱭᱩᱜᱼᱟ, ᱥᱩᱵᱷᱚ ᱠᱟᱛᱷᱟ ᱢᱮᱱ ᱦᱩᱭᱩᱜᱼᱟ, ᱢᱚᱡᱽ ᱠᱟᱛᱷᱟ ᱢᱮᱱ ᱦᱩᱭᱩᱜᱼᱟ, ᱛᱚᱵᱮ ᱛᱚ ᱦᱩᱭᱩᱜᱼᱟ᱾ ᱛᱟᱦᱟᱨᱤ ᱛᱟ ᱱᱟᱱᱟ ᱛᱨᱟᱱᱟ ᱛᱟᱦᱟᱨᱤ ᱛᱟᱨᱮ ᱛᱟᱨᱮ ᱛᱟᱦᱟᱨᱤ ᱛᱟ ᱱᱟᱱᱟ ᱛᱨᱟᱱᱟ ᱛᱟᱦᱟᱨᱤ ᱛᱟᱨᱮ᱾ ᱦᱟᱯᱮ, ᱦᱟᱯᱮ, ᱜᱚᱱᱰᱚᱜᱳᱞ ᱦᱩᱭ ᱟᱠᱟᱱᱟ, ᱜᱚᱱᱰᱚᱜᱳᱞ ᱦᱩᱭ ᱟᱠᱟᱱᱟ, ᱟᱯᱮ ᱛᱟᱞ ᱨᱮ ᱛᱤ ᱵᱟᱯᱮ ᱛᱷᱟᱭᱚᱭᱮᱫᱟ᱾ ᱦᱮᱸ, ᱮᱠᱫᱚᱢ ᱱᱚᱜᱼᱚᱭ, ᱱᱚᱜᱼᱚᱭ, 1, 2, 3, 4, 1, 2, 3, 4, 1, ᱱᱚᱜᱼᱚᱭ, 1, 2, 3, 4᱾ ᱪᱚᱞᱚ, ᱤᱧ ᱥᱚᱸᱜᱮ ᱛᱟᱞ ᱮᱢᱟ ᱯᱮ, 1, 2, 3, 4, 1, 2, 3, 4, 1, ᱵᱮᱥ, ᱵᱮᱥ, ᱱᱚᱜᱼᱚᱭ, ᱪᱟᱲ ᱫᱚ ᱵᱟᱝ, ᱛᱟᱞ, ᱮᱠᱫᱚᱢ ᱛᱟᱞ, ᱱᱚᱜᱼᱚᱭ ᱡᱮ ᱛᱟᱞ᱾ ᱪᱚᱞᱚ, ᱮᱦᱚᱵ ᱤᱫᱤ᱾ 1, 2, 3, ᱥᱴᱟᱨᱴ᱾ ᱟᱯᱮ ᱱᱤᱛᱚᱜ ᱫᱚ ᱥᱴᱟᱨᱴᱤᱝ ᱠᱟᱱᱟ ᱯᱩᱨᱟᱹ᱾ ᱟᱯᱮ, ᱟᱯᱮ ᱫᱟᱫᱟ, ᱟᱯᱮ᱾ 1, 2, 3, ᱥᱴᱟᱨᱴ᱾ ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ, ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ, ᱵᱚᱸᱜᱟ ᱵᱩᱨᱩ ᱵᱟᱹᱜᱤ ᱞᱮᱠᱷᱟᱱ ᱡᱩᱜᱽ ᱫᱚ ᱫᱟᱨᱟᱭᱟ, ᱮ ᱵᱚᱸᱜᱟ ᱵᱩᱨᱩ ᱦᱤᱲᱤᱧ ᱞᱮᱠᱷᱟᱱ ᱢᱟᱞᱚᱴ ᱦᱤᱡᱩᱜᱼᱟ᱾ ᱢᱟᱛᱨᱤᱵᱷᱩᱢᱤ ᱢᱟᱛᱨᱤᱵᱷᱟᱥᱟ ᱡᱟᱱᱟᱢ ᱟᱭᱳ ᱛᱚᱣᱟ ᱥᱚᱢᱟᱱ, ᱢᱟᱛᱨᱤᱵᱷᱩᱢᱤ ᱢᱟᱛᱨᱤᱵᱷᱟᱥᱟ ᱡᱟᱱᱟᱢ ᱟᱭᱳ ᱛᱚᱣᱟ ᱥᱚᱢᱟᱱ, ᱡᱟᱱᱟᱢ ᱯᱟᱹᱨᱥᱤ ᱵᱟᱹᱜᱤ ᱠᱟᱛᱮ ᱟᱞᱚᱢ ᱵᱷᱮᱜᱟᱨᱚᱜ, ᱮ ᱡᱟᱱᱟᱢ ᱫᱤᱥᱚᱢ ᱵᱟᱹᱜᱤ ᱠᱟᱛᱮ ᱟᱞᱚᱢ ᱵᱷᱮᱜᱟᱨᱚᱜ᱾ ᱥᱮᱫᱟᱭ ᱢᱟᱨᱮ ᱵᱚᱸᱜᱟ ᱠᱚᱫᱚ ᱛᱤᱥ ᱦᱚᱸ ᱵᱟᱠᱚ ᱪᱟᱵᱟᱜ ᱛᱟᱢᱟ᱾ ᱥᱮᱫᱟᱭ ᱢᱟᱨᱮ ᱵᱚᱸᱜᱟ ᱠᱚᱫᱚ ᱛᱤᱥ ᱦᱚᱸ ᱵᱟᱠᱚ ᱪᱟᱵᱟᱜᱼᱟ᱾ ᱵᱚᱸᱜᱟ ᱵᱩᱨᱩ ᱪᱟᱵᱟ ᱞᱮᱠᱷᱟᱱ ᱟᱢ ᱦᱚᱸᱢ ᱪᱟᱵᱟᱜᱼᱟ᱾ ᱮ ᱵᱚᱸᱜᱟ ᱵᱩᱨᱩ ᱪᱟᱵᱟ ᱞᱮᱠᱷᱟᱱ ᱟᱢ ᱦᱚᱸᱢ ᱪᱟᱵᱟᱜᱼᱟ᱾ ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱵᱚᱱ ᱵᱟᱹᱜᱤᱭᱮᱫᱟ᱾ ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱵᱚᱱ ᱵᱟᱹᱜᱤᱭᱮᱫᱟ᱾ ᱵᱚᱸᱜᱟ ᱵᱩᱨᱩ ᱵᱟᱹᱜᱤ ᱞᱮᱠᱷᱟᱱ ᱡᱩᱜᱽ ᱫᱚ ᱫᱟᱨᱟᱭᱟ᱾ ᱵᱚᱸᱜᱟ ᱵᱩᱨᱩ ᱦᱤᱲᱤᱧ ᱞᱮᱠᱷᱟᱱ ᱢᱟᱞᱚᱴ ᱦᱤᱡᱩᱜᱼᱟ᱾ ᱮ ᱵᱚᱸᱜᱟ ᱵᱩᱨᱩ ᱵᱟᱹᱜᱤ ᱞᱮᱠᱷᱟᱱ ᱟᱢ ᱦᱚᱸᱢ ᱜᱩᱡᱩᱜᱼᱟ᱾ ᱡᱳᱨ ᱛᱮ ᱛᱤ ᱛᱟᱭ ᱯᱮ᱾ ᱟᱹᱰᱤ ᱱᱟᱯᱟᱭ, ᱟᱹᱰᱤ ᱢᱚᱡᱽ, ᱱᱚᱣᱟ ᱯᱮ ᱫᱟᱲᱮᱜ ᱠᱟᱱᱟ, ᱮᱠᱫᱚᱢ ᱵᱷᱟᱞᱤ, ᱵᱷᱟᱞᱤ, ᱱᱟᱯᱟᱭ, ᱡᱚᱛᱚ ᱠᱚᱯᱮ ᱫᱟᱲᱮᱜ ᱠᱟᱱᱟ, ᱟᱞᱚᱯᱮ ᱞᱟᱡᱟᱜᱼᱟ, ᱴᱷᱤᱠ ᱟᱪᱷᱮ? ᱥᱮᱨᱮᱧ ᱟᱯᱮ ᱥᱮ? ᱥᱮᱨᱮᱧ ᱱᱚᱰᱮ ᱯᱮ ᱪᱮᱫ ᱮᱫᱟ ᱛᱚ? ᱪᱮᱫ ᱟᱯᱮ᱾ ᱢᱤᱫᱴᱟᱝ ᱠᱟᱛᱮ ᱯᱮ ᱥᱮᱨᱮᱧ ᱯᱮ ᱪᱮᱫᱟ᱾ ᱟᱵᱚ ᱟᱹᱰᱤ ᱨᱚᱠᱚᱢ ᱢᱮᱱᱟᱜᱼᱟ, ᱵᱟᱦᱟ, ᱥᱚᱦᱨᱟᱭ, ᱫᱚᱝ, ᱞᱟᱜᱽᱬᱮ, ᱵᱟᱯᱞᱟ ᱨᱮ ᱛᱤᱱᱟᱹᱜ ᱨᱚᱠᱚᱢ ᱥᱮᱨᱮᱧ ᱢᱮᱱᱟᱜ ᱛᱟᱵᱚᱱᱟ᱾ ᱱᱤᱛᱚᱜ ᱫᱚ ᱪᱤᱠᱟᱹᱜ ᱠᱟᱱᱟ, ᱟᱵᱚᱣᱟᱜ ᱟᱹᱨᱤᱪᱟᱹᱞᱤ, ᱞᱟᱠᱪᱟᱨ, ᱥᱮᱨᱮᱧ ᱠᱚ ᱵᱟᱹᱜᱤᱭᱟᱛᱮ ᱱᱤᱛᱚᱜ ᱫᱚ ᱦᱟᱱᱟ ᱰᱤᱡᱮ ᱵᱚᱠᱥ ᱥᱮᱫ ᱵᱚᱱ ᱪᱟᱞᱟᱜ ᱠᱟᱱᱟ, ᱦᱮᱸ ᱥᱮ? ᱧᱮᱞ ᱯᱮ, ᱜᱤᱫᱽᱨᱟᱹ ᱠᱚᱠᱚ ᱪᱤᱠᱟᱹᱜ ᱠᱟᱱᱟ, ᱦᱟᱱᱟ ᱮᱴᱟᱜ ᱮᱴᱟᱜ ᱨᱚᱠᱚᱢ ᱩᱵ ᱠᱚᱠᱚ ᱜᱮᱫ ᱮᱫᱟ, ᱠᱷᱮᱯᱟ ᱯᱟᱜᱽᱞᱟ ᱞᱮᱠᱟ᱾ ᱧᱮᱞ ᱟᱠᱟᱫ ᱠᱚᱣᱟ ᱯᱮ? ᱟᱞᱚ ᱯᱮ ᱜᱮᱫᱟ ᱟᱯᱮ ᱫᱚ, ᱦᱮᱸ ᱥᱮ? ᱢᱟᱹᱭ ᱵᱤᱴᱤ ᱛᱟᱠᱚ ᱦᱚᱸᱧ ᱧᱮᱞ ᱟᱠᱟᱫ ᱠᱚᱣᱟ, ᱮᱴᱟᱜ ᱨᱚᱠᱚᱢ ᱢᱮᱫ ᱩᱵ ᱠᱚᱠᱚ ᱦᱚᱭᱚ ᱠᱟᱜ ᱠᱟᱱᱟ, ᱢᱟᱱᱮ ᱵᱚᱦᱚᱜ ᱨᱮ ᱵᱟᱭ ᱠᱟᱡᱽ ᱮᱫ ᱛᱟᱠᱚᱣᱟ, ᱵᱨᱮᱱ ᱨᱮ᱾ ᱟᱞᱚ ᱯᱮ ᱪᱮᱫᱟ ᱚᱱᱠᱟ, ᱴᱷᱤᱠ ᱟᱪᱷᱮ? ᱮᱠᱫᱚᱢ ᱟᱯᱮ ᱫᱚ ᱢᱚᱡᱽ ᱛᱮ ᱯᱟᱲᱦᱟᱜ ᱯᱮ, ᱢᱚᱡᱽ ᱛᱮ᱾ ᱟᱨ ᱤᱧ ᱢᱮᱛᱟᱜ ᱯᱮᱭᱟᱹᱧ ᱚᱱᱠᱟ, ᱦᱮᱸ ᱥᱮ? ᱥᱠᱩᱞ ᱯᱮ ᱦᱤᱡᱩᱜᱼᱟ, ᱜᱚᱜᱚ ᱵᱟᱵᱟ ᱯᱮ ᱡᱚᱦᱟᱨ ᱟᱠᱚ᱾ ᱧᱮᱞ ᱯᱮ, ᱧᱮᱞ ᱯᱮ ᱛᱤᱱᱟᱹᱜ ᱯᱮ ᱞᱟᱦᱟᱜᱼᱟ ᱦᱟᱸᱜ᱾ ᱮᱠᱵᱟᱨᱮ ᱢᱟᱨᱟᱝ ᱵᱩᱨᱩ ᱢᱮᱱᱟᱭᱟ, ᱟᱵᱚ ᱴᱷᱮᱱ ᱢᱟᱨᱟᱝ ᱵᱩᱨᱩ ᱢᱮᱱᱟᱭᱟ, ᱵᱩᱡᱽ ᱫᱟᱯᱮ? ᱤᱧ ᱴᱷᱮᱱ ᱢᱟᱨᱟᱝ ᱵᱩᱨᱩ ᱢᱮᱱᱟᱭᱟ, ᱟᱯᱮ ᱴᱷᱮᱱ ᱦᱚᱸ ᱢᱮᱱᱟᱭᱟ᱾ ᱡᱚᱛᱚ ᱠᱤᱪᱷᱩ, ᱡᱚᱛᱚᱣᱟᱜ ᱦᱩᱭᱩᱜ ᱛᱟᱵᱚᱱᱟ᱾ ᱜᱤᱫᱽᱨᱟᱹ ᱨᱮᱱ ᱜᱚᱜᱚ ᱵᱟᱵᱟ ᱠᱚᱧ ᱢᱮᱛᱟ ᱯᱮᱭᱟ ᱡᱮ ᱟᱯᱮ ᱜᱮᱯᱮ ᱦᱩᱭᱩᱜ ᱠᱟᱱᱟ ᱟᱥᱚᱞ ᱢᱟᱥᱴᱟᱨ᱾ ᱧᱮᱞ ᱯᱮ, ᱥᱤᱫᱩ ᱠᱟᱹᱱᱩ ᱢᱤᱥᱚᱱ ᱥᱠᱩᱞ ᱤᱧ ᱧᱩᱢ ᱟᱠᱟᱫᱟ᱾ ᱥᱤᱫᱩ ᱠᱟᱹᱱᱩ ᱛᱟᱠᱚ ᱫᱚ ᱦᱩᱞᱜᱟᱹᱨᱤᱭᱟᱹ ᱠᱚ ᱛᱟᱦᱮᱸ ᱞᱮᱱᱟ᱾ ᱤᱧ ᱥᱟᱨᱟ ᱜᱷᱟᱹᱲᱤᱡ ᱦᱩᱞ ᱤᱧ ᱥᱮᱨᱮᱧ᱾ ᱱᱚᱜᱼᱚᱭ ᱡᱮ ᱡᱟᱦᱟᱸ ᱠᱤᱪᱷᱩᱧ ᱥᱮᱨᱮᱧ ᱫᱟ, ᱦᱩᱞ ᱤᱧ ᱥᱮᱨᱮᱧ᱾ ᱤᱧ ᱱᱚᱝᱠᱟ ᱜᱮ ᱤᱧᱟᱹᱜ ᱢᱚᱱ ᱛᱤᱧ᱾ ᱟᱨ ᱤᱧ ᱱᱚᱝᱠᱟ ᱠᱚᱭ ᱠᱟᱛᱮ ᱚᱸᱰᱮ ᱨᱮᱱ ᱜᱤᱫᱽᱨᱟᱹ ᱱᱚᱝᱠᱟ ᱡᱚᱢᱟᱜ ᱤᱧ ᱮᱢᱟ ᱠᱚᱣᱟ᱾ ᱟᱨ ᱱᱤᱡᱮ ᱦᱚᱸ ᱵᱟᱹᱧ ᱵᱩᱡᱽ ᱫᱟᱲᱮᱭᱟᱜᱼᱟ ᱡᱮ ᱪᱤᱠᱟᱹᱛᱮ ᱱᱚᱣᱟ ᱪᱟᱞᱟᱜ ᱠᱟᱱᱟ᱾ ᱢᱟᱱᱛᱷᱞᱤ ᱦᱤᱥᱟᱹᱵᱟ ᱟᱭᱢᱟ ᱴᱟᱠᱟ ᱦᱩᱭᱩᱜᱼᱟ᱾ ᱛᱚᱠᱷᱚᱱ ᱤᱧ ᱢᱮᱛᱟ ᱠᱚᱣᱟᱧ, ᱚᱸᱰᱮ ᱨᱮᱱ ᱜᱤᱫᱽᱨᱟᱹ ᱟᱨᱚ ᱢᱮᱱᱟᱜ ᱠᱚᱣᱟ, ᱟᱞᱚᱯᱮ ᱦᱤᱥᱟᱹᱵᱟ, ᱯᱚᱭᱥᱟ ᱯᱟᱛᱤ ᱟᱞᱚᱯᱮ ᱦᱤᱥᱟᱹᱵᱟ᱾ ᱢᱤᱫ ᱫᱷᱟᱣ ᱛᱮ ᱦᱤᱥᱟᱹᱵ ᱠᱟᱛᱮ ᱠᱚ ᱞᱟᱹᱭᱟᱹᱧ ᱠᱟᱱᱟ, ᱤᱱᱟᱹᱜ ᱠᱷᱚᱨᱚᱪᱚᱜ ᱠᱟᱱᱟ ᱪᱟᱸᱫᱚ, ᱟᱞᱚᱯᱮ ᱦᱤᱥᱟᱹᱵᱟ ᱱᱚᱣᱟ ᱠᱚ᱾ ᱡᱟ ᱦᱩᱭᱩᱜ ᱠᱟᱱᱟ ᱦᱩᱭ ᱦᱚᱪᱚ, ᱡᱚᱛᱚ ᱢᱟᱨᱟᱝ ᱵᱩᱨᱩ ᱡᱚᱛᱚᱭ ᱮᱢᱚᱜᱼᱟ᱾ ᱤᱧᱟᱹᱜ ᱯᱟᱹᱛᱭᱟᱹᱣ ᱢᱮᱱᱟᱜᱼᱟ ᱢᱟᱨᱟᱝ ᱵᱩᱨᱩ ᱡᱟᱦᱮᱨ ᱟᱭᱳ ᱪᱮᱛᱟᱱ ᱨᱮ, ᱩᱱᱤ ᱡᱚᱛᱚ ᱠᱤᱪᱷᱩᱭ ᱮᱢᱚᱜᱼᱟ᱾ ᱠᱤᱱᱛᱩ ᱟᱵᱚᱣᱟᱜ ᱡᱩᱫᱤ ᱩᱱᱱᱚᱭᱚᱱ ᱠᱚᱨᱛᱮ ᱜᱮᱞᱮ, ᱰᱮᱵᱷᱞᱚᱯ ᱠᱚᱨᱛᱮ ᱜᱮᱞᱮ, ᱤᱧ ᱫᱚ ᱞᱟᱹᱴᱩ ᱠᱚᱧ ᱢᱮᱛᱟ ᱯᱮᱭᱟ, ᱥᱟᱱᱟᱢ ᱫᱤᱠ ᱫᱤᱭᱮ ᱩᱭᱦᱟᱹᱨ ᱦᱩᱭᱩᱜ ᱛᱟᱵᱚᱱᱟ᱾ ᱥᱟᱱᱟᱢ ᱫᱤᱠ ᱫᱤᱭᱮ, ᱦᱚᱨᱚᱜ ᱵᱟᱸᱫᱮ, ᱛᱟᱲᱟᱢ, ᱨᱚᱲ, ᱜᱟᱞᱢᱟᱨᱟᱣ, ᱡᱚᱢ ᱧᱩ ᱠᱷᱚᱱ ᱦᱚᱸ ᱩᱭᱦᱟᱹᱨ ᱪᱤᱱᱛᱟᱹ ᱫᱷᱟᱨᱟ ᱦᱩᱭᱩᱜ ᱛᱟᱵᱚᱱᱟ᱾ ᱤᱧ ᱢᱤᱫᱴᱮᱱ ᱥᱟᱢᱟᱱᱱᱚ ᱠᱤᱪᱷᱩ ᱠᱟᱛᱷᱟᱧ ᱢᱮᱱᱫᱟ᱾ ᱮ ᱵᱟᱹᱵᱩ, ᱮ ᱵᱟᱹᱵᱩ, ᱟᱞᱚᱯᱮ ᱜᱳᱞᱢᱟᱞ ᱛᱟᱵᱚᱱᱟ, ᱴᱷᱤᱠ ᱟᱪᱷᱮ? ᱟᱞᱚᱯᱮ ᱜᱳᱞᱟ᱾ ᱜᱳᱞᱢᱟᱞ ᱞᱮᱠᱷᱟᱡ ᱪᱮᱫ ᱦᱩᱭᱩᱜᱼᱟ? ᱯᱚᱨᱤᱵᱮᱥ ᱱᱚᱥᱴᱚᱜᱼᱟ᱾ ᱱᱚᱣᱟ ᱥᱩᱱᱫᱚᱨ ᱯᱚᱨᱤᱵᱮᱥ ᱱᱚᱥᱴᱚᱜᱼᱟ᱾ ᱟᱢ ᱦᱚᱸ ᱵᱟᱢ ᱵᱩᱡᱟ, ᱩᱱᱤ ᱦᱚᱸ ᱵᱟᱢ ᱵᱩᱡᱽ ᱦᱚᱪᱚᱣᱟᱭᱟ᱾ ᱱᱚᱣᱟ ᱜᱮ ᱦᱩᱭᱩᱜ ᱠᱟᱱᱟ ᱜᱳᱞᱢᱟᱞ᱾ ᱵᱟᱠᱚ ᱦᱟᱞᱞᱟᱭ᱾ ᱥᱠᱩᱞ ᱨᱮ ᱢᱟᱥᱴᱟᱨ ᱢᱟᱪᱮᱫ ᱮ ᱯᱟᱲᱦᱟᱣ ᱯᱮᱭᱟ, ᱩᱱᱨᱮ ᱡᱩᱫᱤ ᱯᱮ ᱜᱳᱞᱢᱟᱞᱟ, ᱛᱟᱦᱞᱮ ᱪᱮᱫ ᱦᱩᱭᱩᱜᱼᱟ? ᱯᱟᱲᱦᱟᱣ ᱵᱟᱢ ᱵᱩᱡᱽ ᱫᱟᱲᱮᱭᱟᱜᱼᱟ᱾ ᱵᱩᱡᱽ ᱫᱟᱯᱮ ᱛᱚ ᱱᱚᱝᱠᱟᱱᱟᱜ ᱠᱟᱛᱷᱟ? ᱚᱲᱟᱜ ᱚᱲᱟᱜ ᱚᱥᱟᱱᱛᱤ ᱦᱤᱥᱟ ᱥᱩᱭᱟ ᱦᱩᱭᱩᱜ ᱠᱟᱱ᱾ ᱟᱨ ᱫᱤᱱᱟᱢ ᱫᱤᱱᱟᱢ ᱜᱷᱚᱨ ᱵᱟᱠᱮ ᱨᱮ ᱞᱟᱹᱲᱦᱟᱹᱭ ᱛᱟᱯᱟᱢ ᱦᱩᱭᱩᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱠᱤᱱᱛᱩ ᱟᱵᱚ ᱜᱮ ᱵᱮᱥᱤ ᱯᱟᱨᱥᱮᱱᱴ᱾ ᱤᱧ ᱫᱩᱧ ᱢᱮᱱᱟ, ᱤᱧ ᱤᱱᱟᱹᱜ ᱫᱚ ᱫᱤᱥᱚᱢ ᱚᱠᱚᱭ ᱦᱚᱸ ᱵᱟᱠᱚ ᱫᱟᱬᱟᱭᱟ᱾ ᱤᱧ ᱦᱟᱨ ᱡᱟᱭᱜᱟ ᱨᱤᱧ ᱧᱮᱞ ᱟᱠᱟᱫ ᱠᱚᱣᱟ, ᱟᱵᱚ ᱟᱹᱰᱤ ᱜᱟᱱ ᱡᱤᱱᱤᱥ ᱟᱵᱚᱣᱟᱜ ᱴᱷᱤᱠ ᱴᱷᱟᱠ ᱵᱟᱹᱱᱩᱜᱼᱟ᱾ ᱢᱟᱱᱮ ᱯᱩᱨᱟᱴᱟᱜ ᱜᱮ, ᱡᱚᱢ ᱧᱩ ᱨᱮ ᱧᱮᱞ ᱠᱚᱢᱮ, ᱵᱷᱚᱡᱽ ᱵᱟᱹᱨᱭᱟᱹᱛ ᱚᱲᱟᱜ ᱵᱷᱟᱸᱰᱟᱱ ᱪᱷᱟᱹᱴᱭᱟᱹᱨ ᱨᱮ ᱡᱚᱢ, ᱚᱠᱟ ᱞᱮᱠᱟ ᱠᱚ ᱡᱚᱢᱟ ᱟᱵᱚᱨᱮᱱ ᱦᱚᱲ᱾ ᱢᱤᱫ ᱫᱷᱟᱣ ᱛᱮ ᱩᱦᱟᱹ ᱡᱚᱝ ᱮᱱᱟᱭ, ᱫᱩᱢᱮ ᱡᱚᱢ ᱮᱱᱟᱭ ᱯᱟᱛᱲᱟ ᱨᱮ, ᱫᱚᱢᱮ ᱜᱟᱱ ᱛᱟᱵᱮᱱ ᱠᱷᱟᱹᱡᱟᱹᱲᱤ᱾ ᱟᱨ ᱚᱱᱟ ᱨᱮ ᱫᱟᱜ ᱫᱩᱞᱟ, ᱥᱚᱜᱚᱨ ᱜᱚᱜᱚᱨ ᱮ ᱡᱚᱢ ᱠᱮᱫᱟ, ᱦᱤᱨᱤᱡ ᱯᱟᱹᱥᱤᱨ ᱞᱚᱪᱟ ᱠᱷᱟᱢᱪᱟ ᱵᱟᱹᱜᱤᱭᱟᱹ᱾ ᱪᱤᱞᱤ ᱠᱟᱱᱟᱢ ᱟᱢ ᱫᱚ? ᱪᱤᱞᱤ ᱠᱟᱱᱟᱢ? ᱥᱮᱛᱟ, ᱰᱟᱝᱨᱤ, ᱭᱟ ᱥᱩᱠᱨᱤ ᱦᱚᱸ ᱢᱚᱡᱽ ᱠᱚ ᱡᱚᱢᱟ᱾ ᱟᱵᱚ ᱫᱚ ᱚᱠᱟ ᱞᱮᱠᱟ? ᱱᱚᱜᱼᱚᱭ ᱡᱮ ᱱᱚᱰᱮ ᱠᱷᱚᱱ ᱡᱚᱛᱚ ᱫᱤᱠ ᱫᱤᱭᱮ ᱟᱵᱚ ᱫᱚ ᱛᱤ ᱨᱮᱦᱚᱸ ᱯᱚᱨᱤᱥᱠᱟᱨ ᱯᱚᱨᱤᱪᱪᱷᱚᱱᱱᱚ, ᱟᱭᱢᱟ ᱦᱚᱲᱤᱧ ᱧᱮᱞ ᱟᱠᱟᱫ ᱠᱚᱣᱟ ᱟᱯᱮ ᱴᱷᱮᱱ ᱦᱚᱭᱛᱳ ᱱᱚᱰᱮ ᱠᱷᱚᱱ ᱚᱱᱠᱟ ᱜᱮ᱾ ᱟᱨ ᱫᱟᱜ ᱢᱩᱲᱫᱩᱢ ᱜᱤᱫᱽᱨᱟᱹ ᱫᱤᱱ ᱵᱷᱳᱨᱮ ᱮᱱᱮᱡ ᱠᱟᱱᱟ, ᱟᱹᱠᱤᱱ ᱦᱚᱸ ᱠᱟᱹᱢᱤ ᱩᱫᱚᱢ ᱠᱟᱛᱮ ᱠᱤᱱ ᱦᱤᱡᱩᱜ ᱠᱟᱱᱟ, ᱩᱨᱩ ᱠᱩᱸᱰᱮᱞ ᱜᱮ ᱚᱱᱠᱟ ᱜᱮ ᱤᱥᱤᱱ ᱟᱨᱚ ᱮᱢᱟᱱ᱾ ᱜᱤᱫᱽᱨᱟᱹ ᱛᱤ ᱡᱟᱸᱜᱟ ᱟᱵᱩᱠ ᱪᱚ ᱵᱟᱝ ᱪᱚ ᱚᱱᱠᱟ ᱜᱮ ᱡᱟᱹᱯᱤᱫ ᱠᱮᱫᱟ, ᱡᱚᱢ ᱠᱷᱟᱡ ᱡᱚᱢ, ᱵᱟᱝ ᱠᱷᱟᱡ᱾ ᱥᱮᱛᱟᱜ ᱦᱚᱸ ᱚᱱᱠᱟ ᱜᱮ ᱟᱨᱦᱚᱸ ᱵᱮᱨᱮᱫ ᱮᱱᱟ, ᱩᱲᱜᱩ ᱯᱩᱲᱜᱩ ᱵᱟᱪᱷᱟ ᱫᱟᱠᱟ ᱴᱩᱠᱩᱡ ᱤᱥᱤᱱ ᱢᱚᱪᱟ ᱟᱵᱩᱠ ᱵᱟᱝ ᱪᱮᱫ ᱵᱟᱝ ᱫᱟᱞᱟᱝ ᱱᱟᱢᱟᱞ ᱡᱷᱟᱢᱟᱞ ᱴᱤᱯᱤᱱ ᱫᱟᱠᱟ ᱥᱟᱶ ᱠᱟᱹᱢᱤ᱾ ᱟᱫᱚ ᱟᱵᱚ ᱫᱚ ᱪᱤᱞᱤ ᱱᱚᱣᱟ ᱫᱤᱥᱚᱢ ᱨᱮᱱ ᱠᱟᱹᱢᱤᱭᱟ ᱠᱩᱞᱤ ᱠᱟᱵᱟᱲᱤ ᱦᱚᱲ ᱜᱮᱛᱚ ᱟᱵᱚ ᱫᱚ ᱥᱟᱱᱟᱢ, ᱟᱵᱚ ᱜᱮ ᱠᱩᱞᱤ ᱠᱟᱵᱟᱲᱤ ᱦᱚᱲ᱾ ᱢᱟᱱᱮ ᱚᱱᱟ ᱜᱟᱹᱰᱤ ᱠᱟᱹᱢᱤ, ᱫᱷᱤᱨᱤ ᱠᱟᱹᱢᱤ, ᱵᱟᱡᱟᱨ ᱠᱟᱹᱢᱤ, ᱟᱵᱚ ᱫᱚ ᱪᱮᱫ ᱨᱤᱡᱟᱨᱵᱷ ᱥᱤᱴ ᱠᱟᱹᱢᱤ ᱠᱟᱱ ᱛᱟᱵᱚᱱᱟ? ᱦᱟᱺᱰᱤ ᱯᱟᱹᱣᱨᱟᱹ ᱟᱹᱠᱷᱨᱤᱧ, ᱱᱚᱣᱟ ᱠᱚᱫᱚ ᱪᱮᱫ ᱵᱟᱯᱚᱫᱤ ᱦᱤᱥᱥᱟ ᱠᱟᱱ ᱛᱟᱵᱚᱱᱟ? ᱟᱨ ᱜᱤᱫᱽᱨᱟᱹ ᱦᱚᱸ ᱚᱱᱠᱟ ᱜᱮᱵᱚᱱ ᱪᱮᱫ ᱟᱠᱚ ᱠᱟᱱᱟ᱾ ᱟᱞᱮ ᱚᱲᱟᱜ ᱨᱤᱧ ᱧᱮᱞ ᱟᱠᱟᱫᱟ, ᱵᱩᱨᱩ ᱪᱚᱴ ᱠᱷᱚᱱ ᱥᱟᱦᱟᱱ ᱠᱚ ᱫᱤᱯᱤᱞ ᱟᱹᱜᱩᱭᱮᱫᱟ, ᱵᱟᱡᱟᱨ ᱨᱮᱠᱚ ᱟᱹᱠᱷᱨᱤᱧ ᱮᱫᱟ, ᱟᱨ ᱜᱤᱫᱽᱨᱟᱹ ᱦᱚᱸ ᱦᱩᱰᱤᱧ ᱦᱩᱰᱤᱧ ᱜᱤᱫᱽᱨᱟᱹ ᱠᱚ ᱵᱚᱡᱷᱟᱣ ᱟᱠᱟᱫ ᱠᱚᱣᱟ ᱤᱫᱤᱭᱮᱫ ᱠᱚᱣᱟ᱾ ᱪᱮᱫ ᱱᱚᱜᱼᱚ ᱱᱟ ᱥᱤᱠᱠᱷᱟ? ᱟᱫᱚ ᱮᱴᱟᱜ ᱠᱟᱜᱚᱡᱽ ᱠᱚᱞᱚᱢ ᱢᱮᱦᱤ ᱥᱤᱠᱠᱷᱟ ᱫᱚ ᱵᱟᱹᱱᱩᱜ ᱛᱟᱵᱚᱱᱟ᱾ ᱢᱟᱱᱮ ᱟᱵᱚ ᱩᱭᱦᱟᱹᱨ ᱫᱷᱟᱨᱟ ᱜᱮ ᱵᱟᱝ ᱡᱮ ᱚᱠᱟ ᱞᱮᱠᱟ ᱠᱟᱛᱮ ᱵᱚᱱ ᱪᱤᱠᱟᱹᱭᱟ᱾ ᱚᱱᱟᱛᱤᱧ ᱢᱮᱱᱫᱟ ᱥᱟᱱᱟᱢ ᱫᱤᱠ ᱫᱤᱭᱮ ᱩᱭᱦᱟᱹᱨ ᱫᱷᱟᱨᱟ ᱦᱩᱭᱩᱜ, ᱵᱟᱠᱷᱟᱱ ᱵᱟᱵᱚᱱ ᱵᱟᱧᱪᱟᱜᱼᱟ᱾ ᱤᱭᱩᱱᱮᱥᱠᱳ ᱠᱚ ᱢᱮᱱ ᱟᱠᱟᱫᱟ 90-95 ᱥᱚᱛᱟᱝᱥᱚ ᱵᱷᱟᱥᱟ ᱫᱷᱚᱨᱢᱚ ᱟᱫᱚᱜᱼᱟ, ᱢᱟᱱᱮ ᱟᱵᱚ ᱦᱚᱸᱵᱚᱱ ᱪᱟᱵᱟᱜᱼᱟ᱾ ᱛᱟᱦᱞᱮ ᱪᱮᱫ ᱚᱱᱟ ᱜᱮᱵᱚᱱ ᱠᱩᱥᱤᱭᱟᱜ ᱠᱟᱱᱟ? ᱚᱲᱟᱜ ᱚᱲᱟᱜ ᱚᱥᱟᱱᱛᱤ ᱦᱤᱥᱟ ᱥᱩᱭᱟ ᱦᱩᱭᱩᱜ ᱠᱟᱱ, ᱟᱨ ᱫᱤᱱᱟᱢ ᱫᱤᱱᱟᱢ ᱜᱷᱚᱨ ᱵᱟᱠᱷᱮ ᱨᱮ ᱞᱟᱹᱲᱦᱟᱹᱭ ᱛᱟᱯᱟᱢ ᱦᱩᱭᱩᱜ ᱠᱟᱱ᱾ ᱠᱟᱱ, ᱫᱤᱱ ᱫᱤᱱ ᱛᱮ ᱱᱟᱛᱩᱱ ᱚᱲᱟᱜ ᱵᱟᱹᱲᱤᱡ ᱪᱟᱵᱟᱜ ᱠᱟᱱ, ᱦᱟᱭ ᱫᱤᱱ ᱫᱤᱱ ᱛᱮ ᱱᱟᱛᱩᱱ ᱚᱲᱟᱜ ᱵᱟᱹᱲᱤᱡ ᱪᱟᱵᱟᱜ ᱠᱟᱱ᱾ ᱢᱤᱫᱴᱮᱡ ᱵᱩᱰᱷᱤ ᱜᱚᱜᱚᱧ ᱠᱩᱞᱤᱭᱮ ᱠᱟᱱᱟ, "ᱮᱛᱮ ᱜᱚ, ᱟᱯᱮ ᱥᱮᱫᱟᱭ ᱵᱤᱫᱟᱹᱞ ᱵᱷᱟᱹᱜᱤ ᱛᱟᱦᱮᱸ ᱞᱮᱱᱟ ᱥᱮ ᱱᱟᱦᱟᱜ ᱵᱤᱫᱟᱹᱞ?" ᱩᱱᱤ ᱢᱮᱱᱫᱟ, "ᱮ ᱵᱮᱴᱟ, ᱟᱯᱮ ᱵᱤᱫᱟᱹᱞ ᱜᱮ ᱵᱷᱟᱹᱜᱤ, ᱟᱯᱮ ᱵᱤᱫᱟᱹᱞ ᱫᱚᱢᱮ ᱯᱮ ᱯᱚᱲᱩᱣᱟ ᱯᱚᱱᱰᱤᱛ ᱮᱱᱟ, ᱠᱚᱲᱟ ᱠᱩᱲᱤ ᱢᱚᱡᱽ ᱜᱮ ᱦᱟᱴᱟᱜ ᱞᱮᱠᱟ ᱢᱳᱵᱟᱭᱤᱞ ᱛᱟᱯᱮ, ᱴᱤᱯᱟ ᱴᱤᱯᱤ ᱫᱟ, ᱞᱩᱛᱩᱨ ᱠᱚᱨᱮ ᱢᱟᱠᱲᱤ ᱯᱮ ᱦᱚᱨᱚᱜ ᱟᱠᱟᱫᱟ, ᱢᱚᱡᱽ ᱜᱮ᱾" ᱢᱮᱱᱫᱟᱹᱧ, "ᱮ ᱜᱚᱜᱚ, ᱟᱯᱮ ᱵᱤᱫᱟᱹᱞ ᱜᱮ ᱵᱷᱟᱹᱜᱤ᱾ ᱪᱮᱫᱟᱜ? ᱟᱯᱮ ᱵᱤᱫᱟᱹᱞ ᱢᱚᱡᱽ ᱜᱮ ᱜᱚᱴᱟ ᱟᱛᱳ ᱵᱟᱯᱞᱟ ᱵᱤᱦᱟ ᱪᱷᱟᱹᱴᱭᱟᱹᱨ ᱵᱷᱟᱸᱰᱟᱱ ᱨᱮ ᱦᱤᱞ ᱵᱤᱞ ᱢᱚᱡᱽ ᱜᱮ ᱮᱱᱮᱡ ᱥᱮᱨᱮᱧ, ᱡᱚᱢ ᱧᱩ, ᱫᱟᱜ ᱞᱩ ᱜᱷᱟᱴ, ᱰᱟᱹᱰᱤ ᱜᱷᱟᱴ, ᱡᱷᱟᱨᱱᱟ, ᱵᱤᱨ ᱵᱩᱨᱩ, ᱢᱚᱡᱽ ᱜᱮ ᱦᱤᱞᱢᱤᱞ ᱯᱮ ᱛᱟᱦᱮᱱᱟ᱾ ᱟᱞᱮ ᱱᱟᱦᱟᱜ ᱡᱩᱜᱽ ᱫᱚ ᱚᱠᱚᱭ ᱦᱚᱸ ᱟᱛᱳ ᱚᱲᱟᱜ ᱨᱮ ᱚᱠᱚᱭ ᱦᱚᱸ ᱵᱟᱠᱚ ᱜᱟᱯᱟᱱ ᱠᱟᱱᱟ, ᱩᱱᱟᱹᱜ ᱥᱤᱠᱠᱷᱤᱛᱚ ᱨᱮᱦᱚᱸ᱾ ᱪᱮᱫᱟᱜ ᱜᱚᱜᱚ? ᱚᱠᱚᱭ ᱦᱚᱸ, ᱩᱱᱤ ᱫᱚ ᱢᱮᱱᱫᱟ, ᱩᱱᱤ ᱰᱟᱹᱱ ᱜᱮ, ᱩᱱᱤ ᱚᱲᱟᱜ ᱵᱟᱹᱧ ᱪᱟᱞᱟᱜᱼᱟ, ᱩᱱᱤ ᱫᱚ ᱦᱟᱱᱟ ᱯᱟᱨᱴᱤ, ᱱᱟᱭ ᱫᱚ ᱱᱟᱣᱟ ᱯᱟᱨᱴᱤ, ᱩᱱᱤ ᱫᱚ ᱪᱤᱞᱤ, ᱱᱚᱝᱠᱟ ᱠᱟᱛᱮ ᱮᱠᱫᱚᱢ ᱪᱷᱤᱛᱤᱨ ᱵᱤᱛᱤᱨᱚᱜ ᱠᱟᱱᱟ᱾ ᱪᱮᱫᱟᱜ? ᱚᱲᱟᱜ ᱚᱲᱟᱜ ᱚᱥᱟᱱᱛᱤ ᱦᱤᱥᱟᱹ ᱥᱩᱭᱟ ᱦᱩᱭᱩᱜ ᱠᱟᱱ, ᱟᱨ ᱫᱤᱱᱟᱢ ᱫᱤᱱᱟᱢ ᱜᱷᱚᱨ ᱵᱟᱠᱷᱮᱨᱮ ᱞᱟᱹᱲᱦᱟᱹᱭ ᱛᱟᱯᱟᱢ ᱦᱩᱭᱩᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱦᱟᱭ, ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱵᱷᱟᱭ ᱵᱷᱟᱭ ᱟᱫᱚ ᱠᱚᱠᱚ ᱵᱚᱭᱦᱟ ᱦᱚᱱ ᱠᱤᱢᱤ ᱱᱟᱯᱟ ᱦᱚᱸ᱾ ᱵᱷᱟᱭ ᱵᱷᱟᱭ ᱟᱫᱚ ᱠᱚᱠᱚ ᱵᱚᱭᱦᱟ ᱦᱚᱱ ᱠᱤᱢᱤ ᱱᱟᱯᱟ ᱦᱚᱸ᱾ ᱡᱟᱱᱟᱢ ᱟᱭᱳ ᱨᱮᱱ ᱥᱚᱢᱟᱱ ᱦᱚᱯᱚᱱ ᱪᱮᱫᱟᱜ ᱵᱟᱯᱮ ᱥᱟᱦᱚᱜ ᱠᱟᱱ? ᱡᱟᱱᱟᱢ ᱟᱭᱳ ᱨᱮᱱ ᱥᱚᱢᱟᱱ ᱦᱚᱯᱚᱱ ᱪᱮᱫᱟᱜ ᱵᱟᱯᱮ ᱥᱟᱦᱚᱜ ᱠᱟᱱ? ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱦᱟᱭ, ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱥᱮᱫᱟᱭ ᱦᱟᱯᱲᱟᱢ ᱦᱚᱲ ᱠᱚᱫᱚ ᱚᱞᱚᱜ ᱯᱟᱲᱦᱟᱜ ᱵᱟᱝ ᱨᱮ ᱵᱟᱝ, ᱮᱱ ᱨᱮᱦᱚᱸ ᱥᱚᱢᱟᱡᱽ ᱫᱷᱚᱨᱚᱢ ᱫᱚᱦᱚ ᱞᱮᱫᱟ ᱠᱚ᱾ ᱮᱱ ᱨᱮᱦᱚᱸ ᱥᱚᱢᱟᱡᱽ ᱫᱷᱚᱨᱚᱢ ᱫᱚᱦᱚ ᱞᱮᱫᱟ ᱠᱚ᱾ ᱟᱯᱮ ᱫᱚ ᱧᱮᱞ ᱯᱮ, ᱱᱟᱦᱟᱜ ᱦᱚᱲᱟᱜ ᱠᱟᱛᱷᱟᱧ ᱢᱮᱱᱫᱟ᱾ ᱱᱟᱦᱟᱜ ᱦᱚᱲ ᱥᱮᱫᱟᱭ ᱡᱟᱦᱟᱸᱭ ᱥᱤᱫᱩ ᱢᱩᱨᱢᱩ, ᱠᱟᱹᱱᱦᱩ ᱢᱩᱨᱢᱩ, ᱵᱟᱵᱟ ᱛᱤᱞᱠᱟ ᱢᱩᱨᱢᱩ ᱛᱟᱠᱚ, ᱯᱚᱱᱰᱤᱛ, ᱥᱟᱱᱟᱢ ᱵᱤᱨ ᱵᱟᱭᱟᱨ ᱵᱤᱨ ᱵᱟᱱᱴᱟ ᱠᱚ ᱡᱟᱦᱟᱸ ᱠᱚ ᱠᱟᱹᱢᱤ ᱞᱮᱫᱟ, ᱚᱱᱟ ᱦᱚᱸ ᱱᱟᱦᱟᱜ ᱨᱮᱱ ᱦᱚᱲ ᱵᱟᱠᱚ ᱥᱟᱵ ᱫᱚᱦᱚ ᱫᱟᱲᱮᱭᱟᱜ ᱠᱟᱱᱟ᱾ ᱟᱨ ᱱᱤᱛᱚᱜ ᱟᱵᱚ ᱫᱚᱢᱮ ᱠᱤᱪᱷᱩ ᱵᱚᱱ ᱵᱟᱠᱷᱮᱲ ᱮᱫᱟ, ᱦᱩᱭᱩᱜᱼᱟ? ᱚᱱᱟ ᱜᱮ ᱵᱟᱵᱚᱱ ᱥᱟᱵ ᱫᱚᱦᱚ ᱫᱟᱲᱮᱭᱟᱜ ᱠᱟᱱᱟ, ᱱᱟᱣᱟ ᱠᱟᱛᱮ ᱠᱚ ᱛᱳᱭᱨᱤ ᱠᱷᱚᱡᱚᱜ ᱠᱟᱱᱟ᱾ ᱛᱚ ᱦᱩᱭᱩᱜᱼᱟ? ᱵᱟᱝ ᱦᱩᱭᱩᱜᱼᱟ᱾ ᱟᱨ ᱟᱵᱚ ᱟᱛᱳ ᱚᱲᱟᱜ ᱨᱮ ᱱᱚᱜᱼᱚᱭ ᱡᱮ ᱦᱤᱥᱟ ᱥᱩᱭᱟ ᱦᱩᱭᱩᱜ ᱠᱟᱱᱟ, ᱛᱤ ᱨᱮᱦᱚᱸ ᱱᱚᱣᱟ ᱢᱚᱪᱟ ᱠᱷᱚᱱ ᱥᱩᱵᱷᱚ ᱠᱟᱛᱷᱟ ᱚᱠᱚᱭᱟᱜ ᱦᱚᱸ ᱵᱟᱝ ᱩᱰᱩᱠᱚᱜ ᱠᱟᱱᱟ᱾ ᱟᱛᱳ ᱚᱲᱟᱜ ᱨᱮ ᱛᱤ ᱨᱮᱦᱚᱸ ᱱᱟᱯᱟᱭ ᱠᱟᱛᱷᱟ ᱵᱟᱵᱚᱱ ᱪᱚᱨᱪᱟᱭᱮᱫᱟ᱾ ᱥᱟᱨᱟᱫᱤᱱ ᱵᱚᱱ ᱪᱚᱨᱪᱟᱭᱮᱫᱟ, ᱧᱮᱞ ᱢᱮ ᱪᱮᱫ ᱠᱚ, ᱠᱚᱲᱟ ᱠᱚᱫᱚ ᱯᱟᱹᱣᱨᱟᱹ ᱧᱩ ᱠᱟᱛᱮ ᱧᱮᱞ ᱢᱮ ᱪᱮᱫ ᱞᱮᱠᱟ ᱩᱱᱠᱩᱣᱟᱜ ᱜᱟᱞᱢᱟᱨᱟᱣ, ᱢᱚᱥᱛᱟᱱᱤ ᱯᱷᱩᱴᱟᱱᱤ ᱞᱟᱲᱟ ᱞᱟᱯᱯᱟ ᱜᱟᱞᱢᱟᱨᱟᱣ᱾ ᱟᱨ ᱵᱤᱴᱤ ᱛᱟᱠᱚ, ᱟᱭᱳ ᱛᱟᱠᱚ ᱵᱟᱨᱭᱟ ᱠᱷᱚᱱ ᱯᱮᱭᱟ ᱠᱚ ᱡᱟᱣᱨᱟ ᱞᱮᱱᱠᱷᱟᱱ ᱪᱮᱫ ᱠᱚ ᱜᱟᱞᱢᱟᱨᱟᱣ ᱵᱟᱲᱟᱭᱟᱯᱮ? ᱩᱱᱤ ᱨᱮᱱ ᱦᱚᱯᱚᱱ ᱮᱨᱟᱭ ᱡᱟᱶᱟᱭᱚᱜ ᱠᱟᱱᱟᱭ, ᱩᱱᱤ ᱫᱚ ᱟᱸᱜᱤᱨᱚᱜ ᱠᱟᱱᱟᱭ, ᱩᱱᱤ ᱫᱚ ᱱᱚᱝᱠᱟᱱ ᱜᱮ, ᱦᱟᱹᱱᱤ ᱫᱚ ᱰᱟᱹᱱ ᱜᱮ᱾ ᱛᱚ ᱚᱱᱠᱟ ᱨᱮᱫᱚ ᱱᱩᱠᱩ ᱜᱤᱫᱽᱨᱟᱹ ᱥᱤᱠᱠᱷᱟ ᱦᱩᱭᱩᱜᱼᱟ? ᱟᱵᱮᱱᱟᱜ ᱧᱮᱞᱛᱮ, ᱟᱸᱡᱚᱢ ᱛᱮ ᱱᱩᱠᱩ ᱜᱤᱫᱽᱨᱟᱹ ᱦᱚᱸᱛᱚ ᱚᱱᱟ ᱜᱮᱠᱚ ᱟᱸᱡᱚᱢ ᱮᱫᱟ᱾ ᱛᱟᱦᱚᱞᱮ ᱱᱚᱣᱟ ᱢᱚᱪᱟ ᱠᱷᱚᱱ ᱛᱤ ᱨᱮᱦᱚᱸ ᱫᱷᱚᱨᱚᱢ ᱠᱟᱛᱷᱟ, ᱱᱟᱯᱟᱭ ᱠᱟᱛᱷᱟ, ᱥᱩᱵᱷᱚ ᱠᱟᱛᱷᱟ ᱵᱟᱵᱚᱱ ᱪᱚᱨᱪᱟᱭᱮᱫᱟ, ᱢᱮᱱᱛᱮ ᱟᱵᱚᱣᱟᱜ ᱚᱵᱚᱥᱛᱷᱟ ᱠᱷᱟᱨᱟᱯ᱾ ᱫᱤᱱ ᱫᱤᱱ ᱛᱮ ᱱᱟᱛᱚ ᱱᱚᱲᱟ ᱵᱟᱹᱲᱤᱡ ᱪᱟᱵᱟᱜ ᱠᱟᱱ, ᱦᱟᱭ ᱫᱤᱱ ᱫᱤᱱ ᱛᱮ ᱱᱟᱛᱚ ᱱᱚᱲᱟ ᱵᱟᱹᱲᱤᱡ ᱪᱟᱵᱟᱜ ᱠᱟᱱ᱾ ᱥᱮᱫᱟᱭ ᱦᱟᱯᱲᱟᱢ ᱦᱚᱲ ᱠᱚᱫᱚ ᱚᱞᱚᱜ ᱯᱟᱲᱦᱟᱜ ᱵᱟᱝ ᱨᱮ ᱵᱟᱝ, ᱮᱱ ᱨᱮᱦᱚᱸ ᱥᱚᱢᱟᱡᱽ ᱫᱷᱚᱨᱚᱢ ᱫᱚᱦᱚ ᱞᱮᱫᱟ ᱠᱚ, ᱮᱱ ᱨᱮᱦᱚᱸ ᱥᱚᱢᱟᱡᱽ ᱫᱷᱚᱨᱚᱢ ᱫᱚᱦᱚ ᱞᱮᱫᱟ ᱠᱚ᱾ ᱱᱟᱦᱟᱜ ᱦᱚᱲ ᱫᱚ ᱥᱚᱢᱟᱡᱽ ᱫᱷᱚᱨᱚᱢ ᱪᱮᱫ ᱦᱚᱸ ᱵᱟᱠᱚ ᱫᱤᱥᱟᱹ ᱠᱟᱱ, ᱱᱟᱦᱟᱜ ᱦᱚᱲ ᱫᱚ ᱥᱚᱢᱟᱡᱽ ᱫᱷᱚᱨᱚᱢ ᱪᱮᱫ ᱦᱚᱸ ᱵᱟᱠᱚ ᱫᱤᱥᱟᱹ ᱠᱟᱱ᱾ ᱫᱤᱱ ᱫᱤᱱ ᱛᱮ ᱱᱟᱛᱚ ᱱᱚᱲᱟ ᱵᱟᱹᱲᱤᱡ ᱪᱟᱵᱟ ᱠᱟᱱ, ᱦᱟᱭ ᱫᱤᱱ ᱫᱤᱱ ᱛᱮ ᱱᱟᱛᱚ ᱱᱚᱲᱟ ᱵᱟᱹᱲᱤᱡ ᱪᱟᱵᱟ ᱠᱟᱱ᱾ ᱡᱟᱦᱟᱸᱭ ᱦᱚᱲ ᱜᱮ ᱥᱚᱢᱟᱡᱽ ᱫᱷᱚᱨᱚᱢ ᱟᱯᱚᱱ ᱢᱚᱱᱮ ᱩᱭᱦᱟᱹᱨᱟᱭ, ᱡᱟᱦᱟᱸᱭ ᱦᱚᱲ ᱜᱮ ᱥᱚᱢᱟᱡᱽ ᱫᱷᱚᱨᱚᱢ ᱟᱯᱚᱱ ᱵᱟᱭᱮ ᱩᱭᱦᱟᱹᱨᱟᱭ, ᱩᱱᱤ ᱦᱚᱲ ᱜᱮ ᱦᱤᱥᱟ ᱥᱩᱭᱟ, ᱩᱱᱤ ᱦᱚᱲ ᱜᱮ ᱦᱤᱥᱟ ᱥᱩᱭᱟ ᱛᱟᱯᱟᱢ ᱟᱹᱜᱩᱭᱟ᱾ ᱡᱟᱦᱟᱸᱭ ᱦᱚᱲ ᱜᱮ ᱥᱚᱢᱟᱡᱽ ᱫᱷᱚᱨᱚᱢ ᱟᱯᱚᱱ ᱵᱟᱭᱮ ᱩᱭᱦᱟᱹᱨᱟᱭ, ᱩᱱᱤ ᱦᱚᱲ ᱜᱮ ᱦᱤᱥᱟ ᱥᱩᱭᱟ ᱛᱟᱯᱟᱢ ᱟᱹᱜᱩᱭᱟ᱾ ᱡᱟᱦᱟᱸᱭ ᱦᱚᱲ ᱜᱮ ᱥᱚᱢᱟᱡᱽ ᱫᱷᱚᱨᱚᱢ ᱟᱯᱚᱱ ᱢᱚᱱᱮ ᱩᱭᱦᱟᱹᱨᱟᱭ, ᱡᱟᱦᱟᱸᱭ ᱦᱚᱲ ᱜᱮ ᱥᱚᱢᱟᱡᱽ ᱫᱷᱚᱨᱚᱢ ᱟᱯᱚᱱ ᱢᱚᱱᱮ ᱩᱭᱦᱟᱹᱨᱟᱭ, ᱩᱱᱤᱭᱟᱜ ᱜᱮ ᱥᱚᱝᱥᱟᱨ ᱨᱮ ᱥᱟᱱᱛᱤ ᱦᱩᱭᱩᱜ ᱛᱟᱭ, ᱩᱱᱤᱭᱟᱜ ᱜᱮ ᱥᱚᱝᱥᱟᱨ ᱨᱮ ᱥᱟᱱᱛᱤ ᱦᱩᱭᱩᱜ ᱛᱟᱭ, ᱩᱱᱤᱭᱟᱜ ᱜᱮ ᱥᱚᱝᱥᱟᱨ ᱨᱮ ᱥᱟᱱᱛᱤ ᱦᱩᱭᱩᱜ ᱛᱟᱭ, ᱩᱱᱤᱭᱟᱜ ᱜᱮ ᱥᱚᱝᱥᱟᱨ ᱨᱮ ᱥᱟᱱᱛᱤ ᱦᱩᱭᱩᱜ ᱛᱟᱭ᱾ ᱡᱳᱨ ᱛᱮ ᱛᱤ ᱛᱷᱟᱭᱚ ᱯᱮ, ᱦᱩᱰᱤᱧ ᱦᱩᱰᱤᱧ ᱜᱤᱫᱽᱨᱟᱹ ᱠᱚ᱾ ᱟᱹᱰᱤ ᱟᱹᱰᱤ ᱥᱟᱨᱦᱟᱣ, ᱢᱟᱨᱟᱝ ᱠᱚ ᱡᱚᱦᱟᱨ᱾